JLKM, Jharkhand Loktantrik Krantikari ᱢᱳᱨᱪᱟ ᱨᱮ ᱵᱚᱞᱚᱱᱟ ᱞᱚᱵᱤᱱ ᱦᱮᱢᱵᱨᱚᱢ᱾ ᱦᱳᱭ ᱜᱟᱛᱮ ᱠᱚ, JLKM, Jharkhand Loktantrik ᱢᱳᱨᱪᱟ, ᱢᱟᱱᱮ ᱟᱯᱮ ᱯᱮ ᱵᱩᱡᱷᱟᱹᱣᱮᱫ ᱛᱟᱵᱚᱱ ᱜᱮᱭᱟ ᱡᱮ ᱡᱟᱭᱨᱟᱢ ᱢᱟᱦᱟᱛᱚ, ᱡᱟᱦᱟᱸᱭ ᱫᱚ ᱡᱷᱟᱲᱠᱷᱚᱸᱰ ᱨᱮᱱ ᱢᱤᱫᱴᱮᱱ ᱨᱟᱠᱟᱵᱚᱜ ᱠᱟᱱ ᱞᱤᱰᱟᱨ ᱠᱟᱱᱟᱭ, ᱱᱮᱛᱟ ᱠᱟᱱᱟᱭ, ᱱᱩᱭᱟᱜ ᱯᱟᱨᱴᱤ ᱨᱮᱭ ᱵᱚᱞᱚᱱᱟ ᱞᱚᱵᱤᱱ ᱦᱮᱢᱵᱨᱚᱢ᱾ ᱛᱚᱵᱮ ᱜᱟᱛᱮ ᱠᱚ, ᱱᱚᱝᱠᱟ ᱠᱷᱚᱵᱚᱨ ᱟᱸᱡᱚᱢᱚᱜ ᱠᱟᱱᱟ᱾ ᱟᱨ ᱜᱟᱛᱮ ᱠᱚ, ᱡᱟᱭᱨᱟᱢ ᱢᱟᱦᱟᱛᱚ ᱵᱟᱵᱚᱫ ᱛᱮ ᱟᱯᱮ ᱯᱮ ᱵᱟᱰᱟᱭ ᱛᱟᱵᱚᱱ ᱜᱮᱭᱟ ᱡᱮ ᱡᱟᱭᱨᱟᱢ ᱢᱟᱦᱟᱛᱚ ᱫᱚ ᱢᱤᱫᱴᱮᱱ ᱟᱱᱫᱳᱞᱚᱱ ᱠᱷᱚᱱ ᱱᱩᱭᱮ ᱨᱟᱠᱟᱵ ᱟᱠᱟᱱᱟ, ᱡᱟᱦᱟᱸ ᱫᱚ ᱠᱷᱟᱛᱤᱭᱟᱱ ᱟᱫᱷᱟᱨᱤᱛ ᱥᱛᱷᱟᱱᱤ ᱱᱤᱛᱤ ᱵᱟᱵᱚᱫ ᱛᱮ ᱡᱟᱦᱟᱸ ᱟᱱᱫᱳᱞᱚᱱ ᱞᱮᱫᱟᱭ, ᱚᱱᱟ ᱠᱷᱚᱱᱮ ᱨᱟᱠᱟᱵ ᱟᱠᱟᱱᱟ᱾ ᱟᱨ ᱚᱱᱟ ᱥᱟᱶᱛᱮ ᱡᱟᱦᱟᱸ ᱫᱚ ᱱᱚᱰᱮ ᱡᱷᱟᱲᱠᱷᱚᱸᱰ ᱨᱮ ᱡᱟᱦᱟᱸ ᱵᱤᱦᱟᱨᱤ ᱵᱷᱟᱥᱟ ᱥᱮ ᱟᱨᱦᱚᱸ ᱮᱴᱟᱜ ᱤᱭᱩᱯᱤ ᱠᱚᱨᱮᱱᱟᱜ ᱵᱷᱟᱥᱟ, ᱡᱮᱢᱚᱱ ᱵᱷᱳᱡᱽᱯᱩᱨᱤ ᱦᱩᱭᱱᱟ, ᱢᱟᱜᱷᱤ ᱦᱩᱭᱱᱟ, ᱟᱨ ᱱᱚᱣᱟ ᱠᱚ ᱡᱮᱢᱚᱱ ᱱᱚᱰᱮ ᱵᱟᱠᱚ ᱞᱟᱹᱜᱩᱭ, ᱟᱨ ᱱᱚᱰᱮᱱᱟᱜ ᱡᱟᱦᱟᱸ ᱥᱛᱷᱟᱱᱤᱭᱚ ᱵᱷᱟᱥᱟ ᱠᱟᱱᱟ, ᱡᱟᱦᱟᱸ ᱡᱚᱱᱡᱟᱛᱤᱭᱚ ᱵᱷᱟᱥᱟ ᱠᱟᱱᱟ ᱟᱨ ᱪᱷᱮᱛᱨᱤᱭᱚ ᱵᱷᱟᱥᱟ ᱠᱟᱱᱟ, ᱚᱱᱟ ᱠᱚᱜᱮ ᱡᱮᱢᱚᱱ ᱱᱚᱰᱮ ᱞᱟᱹᱜᱩ ᱦᱩᱭᱩᱜ, ᱚᱱᱟ ᱨᱮᱱᱟᱜ ᱟᱱᱫᱳᱞᱚᱱ ᱠᱷᱚᱱ ᱩᱱᱤ ᱨᱟᱠᱟᱵ ᱟᱠᱟᱱᱟ, ᱩᱱᱤ ᱠᱚ ᱵᱟᱰᱟᱭ ᱠᱟᱫᱮᱭᱟ᱾ ᱛᱚ ᱩᱱᱤᱭᱟᱜ ᱯᱟᱨᱴᱤ ᱱᱤᱛᱚᱜ ᱮ ᱵᱮᱱᱟᱣ ᱠᱟᱫᱟ᱾ ᱞᱟᱦᱟ ᱫᱚ ᱡᱷᱟᱲᱠᱷᱚᱸᱰ ᱵᱷᱟᱥᱟ ᱠᱷᱟᱛᱤᱭᱟᱱ ᱥᱚᱝᱜᱷᱚᱨᱥ ᱢᱳᱨᱪᱟ ᱱᱚᱝᱠᱟ ᱢᱤᱫᱴᱮᱱ ᱵᱮᱱᱟᱣ ᱟᱠᱟᱫ ᱛᱟᱦᱮᱱᱟ, ᱱᱚᱝᱠᱟ ᱢᱤᱫᱴᱮᱱ ᱥᱚᱢᱤᱛᱤ ᱛᱟᱦᱮᱸ ᱠᱟᱱᱟ, JBKSS ᱛᱮᱦᱚᱸ ᱟᱵᱚ ᱵᱚᱱ ᱵᱟᱰᱟᱭᱟ ᱥᱚᱨᱴᱠᱟᱴ ᱛᱮ, ᱟᱨ ᱚᱱᱟᱜᱮ ᱡᱟᱹᱥᱛᱤ ᱦᱚᱲ ᱠᱚ ᱵᱩᱡᱷᱟᱹᱣ ᱛᱟᱦᱮᱱᱟ᱾ ᱟᱨ ᱱᱤᱛᱚᱜ ᱫᱚ ᱦᱟᱸᱜ ᱡᱷᱟᱲᱠᱷᱚᱸᱰ ᱞᱳᱠᱛᱟᱱᱛᱨᱤᱠ ᱠᱨᱟᱱᱛᱤᱠᱟᱨᱤ ᱢᱳᱨᱪᱟ, JLKM, ᱱᱚᱣᱟ ᱯᱟᱨᱴᱤ ᱵᱮᱱᱟᱣ ᱟᱠᱟᱫᱼᱟ᱾ ᱛᱚ ᱩᱱᱤᱭᱟᱜ ᱯᱟᱨᱴᱤ ᱨᱮ ᱞᱚᱵᱤᱱ ᱦᱮᱢᱵᱨᱚᱢ ᱮ ᱵᱚᱞᱚᱱᱟ᱾ ᱛᱚ ᱱᱚᱝᱠᱟ ᱠᱷᱚᱵᱚᱨ ᱟᱸᱡᱚᱢᱚᱜ ᱠᱟᱱᱟ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱤᱧ ᱟᱛᱟᱝ ᱫᱟᱨᱟᱢᱮᱫ ᱯᱮᱭᱟ᱾ ᱛᱚ ᱜᱟᱛᱮ ᱠᱚ, ᱞᱚᱵᱤᱱ ᱦᱮᱢᱵᱨᱚᱢ ᱵᱟᱵᱚᱫ ᱛᱮᱦᱚᱸ ᱯᱟᱞᱮ ᱟᱯᱮ ᱯᱮ ᱵᱟᱰᱟᱭ ᱛᱟᱵᱚᱱ ᱜᱮᱭᱟ ᱡᱮ ᱞᱚᱵᱤᱱ ᱦᱮᱢᱵᱨᱚᱢ ᱫᱚ ᱱᱤᱛᱚᱜ ᱫᱚ ᱵᱷᱟᱨᱚᱛ ᱡᱚᱱᱚᱛᱟ ᱯᱟᱨᱴᱤ ᱨᱮᱱ ᱢᱟᱨᱟᱝ ᱩᱛᱟᱹᱨ ᱞᱤᱰᱟᱨ ᱮ ᱵᱮᱱᱟᱣ ᱟᱠᱟᱱᱟ᱾ ᱪᱮᱫᱟᱜ ᱢᱟᱨᱟᱝ ᱩᱛᱟᱹᱨ ᱞᱤᱰᱟᱨ ᱫᱚ? ᱪᱮᱫᱟᱜ ᱥᱮ ᱩᱱᱤ ᱡᱷᱟᱲᱠᱷᱚᱸᱰ ᱢᱩᱠᱛᱤ ᱢᱳᱨᱪᱟ ᱨᱮᱱ ᱢᱟᱨᱟᱝ ᱞᱤᱰᱟᱨ ᱮ ᱛᱟᱦᱮᱸ ᱠᱟᱱᱟ, ᱡᱟᱦᱟᱸᱭ ᱫᱚ ᱥᱤᱵᱩ ᱥᱚᱨᱮᱱ ᱥᱟᱶᱛᱮ ᱛᱤ ᱨᱮ ᱛᱤ ᱥᱟᱯᱟᱵ ᱠᱟᱛᱮ ᱩᱱᱤ ᱠᱟᱹᱢᱤ ᱞᱮᱫᱼᱟ᱾ ᱟᱨ ᱩᱱᱤ ᱟᱹᱰᱤᱜᱟᱱ ᱠᱟᱛᱷᱟᱭ ᱨᱚᱲᱮᱫ ᱛᱟᱦᱮᱱᱟ, ᱡᱟᱦᱟᱸ ᱠᱷᱟᱛᱤᱭᱟᱱ ᱵᱟᱵᱚᱫ ᱛᱮ ᱥᱮ ᱟᱨᱦᱚᱸ ᱱᱚᱰᱮᱱ ᱠᱚ ᱦᱚᱲ ᱨᱳᱡᱽᱜᱟᱨ ᱠᱚ ᱧᱟᱢ ᱚᱱᱟ ᱵᱟᱵᱚᱫ ᱛᱮ, ᱥᱮ ᱱᱚᱰᱮᱱᱟᱜ ᱡᱟᱦᱟᱸ ᱫᱷᱤᱨᱤ ᱠᱚ ᱠᱚᱭᱞᱟ ᱠᱚᱠᱚ ᱞᱟ ᱤᱫᱤᱭᱮᱫᱟ ᱚᱱᱟ ᱵᱟᱵᱚᱫ ᱛᱮ ᱟᱹᱰᱤᱜᱟᱱ ᱠᱟᱛᱷᱟ ᱚᱱᱠᱟᱱᱟᱜ ᱨᱚᱲᱮᱫ ᱛᱟᱦᱮᱱᱟ᱾ ᱟᱨ ᱟᱹᱰᱤ ᱫᱤᱱ ᱠᱷᱚᱱ ᱨᱚᱲᱮᱫ ᱛᱟᱦᱮᱱᱟ᱾ ᱟᱨ ᱡᱷᱟᱲᱠᱷᱚᱸᱰ ᱢᱩᱠᱛᱤ ᱢᱳᱨᱪᱟ ᱣᱟᱜ ᱡᱟᱦᱟᱸ ᱥᱚᱨᱠᱟᱨ ᱢᱮᱱᱟᱜᱼᱟ ᱱᱤᱛᱚᱜ ᱦᱮᱢᱚᱱᱛ ᱥᱚᱨᱮᱱ ᱥᱚᱨᱠᱟᱨ, ᱚᱱᱟ ᱵᱤᱨᱳᱫᱷ ᱨᱮᱦᱚᱸ ᱟᱹᱰᱤᱜᱟᱱ ᱠᱟᱛᱷᱟᱭ ᱨᱚᱲᱮᱫ ᱛᱟᱦᱮᱱᱟ᱾ ᱛᱚ ᱨᱚᱲ ᱨᱚᱲ ᱛᱮ ᱞᱟᱦᱟ ᱫᱚ ᱵᱟᱝ ᱵᱩᱡᱷᱟᱹᱜ ᱠᱟᱱ ᱛᱟᱦᱮᱱᱟ, ᱱᱚᱝᱠᱟ ᱜᱮ ᱵᱩᱡᱷᱟᱹᱜ ᱠᱟᱱ ᱛᱟᱦᱮᱱᱟ ᱡᱮ ᱩᱱᱤ ᱫᱚ ᱟᱹᱰᱤ ᱢᱚᱡᱽ ᱠᱟᱛᱷᱟᱭ ᱨᱚᱲᱮᱫᱼᱟ ᱟᱨ ᱥᱟᱹᱨᱤᱜᱮ ᱢᱚᱡᱽ ᱜᱮ ᱠᱟᱛᱷᱟ ᱫᱚ ᱨᱚᱲᱮᱫ ᱛᱟᱦᱮᱱᱟ᱾ ᱟᱨ ᱱᱚᱝᱠᱟ ᱩᱱ ᱡᱚᱠᱷᱚᱡ ᱠᱷᱚᱡ ᱜᱮ ᱱᱚᱝᱠᱟ ᱵᱩᱡᱷᱟᱹᱜ ᱠᱟᱱ ᱛᱟᱦᱮᱱᱟ ᱡᱮ ᱩᱱᱤ ᱡᱮ ᱡᱟᱭᱨᱟᱢ ᱢᱟᱦᱟᱛᱚ ᱥᱟᱶᱛᱮ ᱩᱱᱤ ᱛᱟᱲᱟᱢ ᱫᱟᱲᱮᱭᱟᱜᱼᱟ, ᱪᱮᱫᱟᱜ ᱥᱮ ᱡᱟᱭᱨᱟᱢ ᱢᱟᱦᱟᱛᱚ ᱡᱟᱦᱟᱱᱟᱜ ᱠᱟᱛᱷᱟ ᱠᱚᱭ ᱨᱚᱲᱮᱫ ᱛᱟᱦᱮᱱᱟ ᱚᱱᱠᱟ ᱜᱮ ᱞᱚᱵᱤᱱ ᱦᱮᱢᱵᱨᱚᱢ ᱦᱚᱸ ᱠᱟᱛᱷᱟᱭ ᱨᱚᱲᱮᱫ ᱛᱟᱦᱮᱱᱟ᱾ ᱛᱚ ᱚᱱᱟ ᱤᱭᱟᱹᱛᱮ ᱱᱚᱝᱠᱟ ᱵᱩᱡᱷᱟᱹᱜ ᱠᱟᱱ ᱛᱟᱦᱮᱱᱟ ᱡᱮ ᱡᱟᱭᱨᱟᱢ ᱢᱟᱦᱟᱛᱚ ᱥᱟᱶᱛᱮ ᱩᱱᱤ ᱛᱟᱲᱟᱢᱟ ᱥᱮ ᱩᱱᱤᱭᱟᱜ ᱯᱟᱨᱴᱤ ᱨᱮ ᱵᱚᱞᱚᱱᱟ᱾ ᱢᱮᱱᱠᱷᱟᱱ ᱢᱩᱪᱟᱹᱫ ᱨᱮ ᱩᱱᱤᱭᱟᱜ ᱯᱟᱨᱴᱤ ᱨᱮᱫᱚ ᱵᱟᱭ ᱵᱚᱞᱚ ᱞᱮᱱᱟ ᱟᱨ ᱟᱹᱰᱤ ᱦᱟᱦᱟᱲᱟ ᱜᱮ ᱵᱩᱡᱷᱟᱹᱣ ᱮᱱᱟ ᱡᱮ ᱩᱱᱤ ᱱᱚᱣᱟ ᱵᱷᱟᱨᱚᱛ ᱡᱚᱱᱚᱛᱟ ᱯᱟᱨᱴᱤ ᱨᱮ, BJP party ᱨᱮ ᱩᱱᱤ ᱵᱚᱞᱚᱭᱮᱱᱟ᱾ ᱛᱚ BJP party ᱨᱮ ᱵᱚᱞᱚᱭᱮᱱ ᱛᱟᱭᱚᱢ ᱩᱱᱤ ᱫᱚ ᱟᱹᱰᱤ ᱡᱟᱹᱥᱛᱤ ᱞᱟᱦᱟ ᱠᱮᱫᱮᱭᱟ ᱪᱮᱫᱟᱜ ᱠᱚ ᱞᱟᱦᱟ ᱠᱮᱫᱮᱭᱟ? ᱪᱮᱫᱟᱜ ᱥᱮ ᱩᱱᱤᱭᱟᱜ ᱠᱟᱛᱷᱟ ᱛᱮ ᱦᱩᱭ ᱫᱟᱲᱮᱭᱟᱜᱼᱟ ᱱᱚᱰᱮᱱ ᱠᱚ ᱟᱹᱫᱤᱵᱟᱹᱥᱤ, ᱥᱟᱱᱛᱟᱲ ᱯᱟᱨᱜᱟᱱᱟ ᱨᱮᱱ ᱟᱹᱫᱤᱵᱟᱹᱥᱤ ᱠᱚᱠᱚ ᱨᱤᱡᱷᱟᱹᱜᱼᱟ ᱟᱨ ᱩᱱᱤ ᱥᱮᱫ ᱠᱚ ᱛᱟᱲᱟᱢ ᱫᱟᱲᱮᱭᱟᱜᱼᱟ, ᱵᱷᱟᱨᱚᱛ ᱡᱚᱱᱚᱛᱟ ᱯᱟᱨᱴᱤ ᱥᱮᱫ ᱠᱚ ᱛᱟᱲᱟᱢ ᱫᱟᱲᱮᱭᱟᱜᱼᱟ, ᱵᱷᱟᱨᱚᱛᱤᱭᱚ ᱡᱚᱱᱚᱛᱟ ᱯᱟᱨᱴᱤ ᱵᱷᱳᱴ ᱠᱚ ᱮᱢ ᱫᱟᱲᱮᱭᱟᱜᱼᱟ᱾ ᱚᱱᱟᱛᱮ ᱟᱹᱰᱤ ᱠᱚ ᱞᱟᱦᱟ ᱠᱮᱫᱮᱭᱟ᱾ ᱛᱚ ᱚᱱᱟ ᱤᱭᱟᱹ ᱛᱮᱜᱮᱧ ᱢᱮᱱᱮᱫᱼᱟ ᱡᱮ ᱵᱷᱟᱨᱚᱛᱤᱭᱚ ᱡᱚᱱᱚᱛᱟ ᱯᱟᱨᱴᱤ ᱨᱮᱱ ᱢᱟᱨᱟᱝ ᱞᱤᱰᱟᱨ ᱱᱤᱛᱚᱜ ᱵᱮᱱᱟᱣ ᱟᱠᱟᱱᱟ᱾ ᱛᱚ ᱜᱟᱛᱮ ᱠᱚ, ᱤᱧ ᱢᱤᱫ ᱫᱤᱱ ᱢᱳᱵᱟᱭᱤᱞ ᱨᱮ ᱤᱧ ᱤᱭᱩᱴᱤᱭᱩᱵᱽ ᱨᱮᱧ ᱧᱮᱞ ᱵᱟᱲᱟᱭᱮᱫ ᱛᱟᱦᱮᱱᱟ, ᱵᱷᱤᱰᱤᱭᱳ ᱠᱚᱧ ᱧᱮᱞ ᱵᱟᱲᱟᱭᱮᱫ ᱛᱟᱦᱮᱱᱟ ᱡᱮ ᱱᱚᱣᱟ ᱡᱷᱟᱲᱠᱷᱚᱸᱰ ᱯᱚᱱᱚᱛ ᱨᱮᱱᱟᱜ ᱡᱟᱦᱟᱸ ᱨᱟᱡᱽᱟᱹᱨᱤ ᱵᱟᱵᱚᱫ ᱛᱮ ᱪᱮᱫ ᱠᱚ ᱵᱷᱤᱰᱤᱭᱳ ᱦᱮᱡ ᱟᱠᱟᱱᱟ, ᱚᱠᱟ ᱚᱠᱟ ᱪᱮᱱᱮᱞ ᱨᱮ ᱪᱮᱫ ᱠᱚ ᱵᱷᱤᱰᱤᱭᱳ ᱦᱮᱡ ᱟᱠᱟᱱᱟ᱾ ᱛᱚ ᱚᱱᱠᱟ ᱜᱮ ᱧᱮᱞ ᱧᱮᱞ ᱛᱮ, ᱧᱮᱞ ᱧᱮᱞ ᱛᱮ ᱢᱤᱫᱴᱷᱮᱱ ᱧᱮᱞ ᱧᱟᱢ ᱜᱚᱫ ᱠᱮᱫᱟ, ᱟᱪᱠᱟ ᱜᱤᱧ ᱧᱮᱞ ᱠᱮᱫᱟ ᱡᱮ ᱡᱷᱟᱲᱠᱷᱚᱸᱰ JLKM ᱢᱮ ᱥᱟᱢᱤᱞ ᱦᱚᱸᱜᱮ ᱞᱚᱵᱤᱱ ᱦᱮᱢᱵᱨᱚᱢ᱾ ᱟᱨ ᱚᱸᱰᱮ ᱡᱟᱦᱟᱸᱭ ᱡᱚᱭᱨᱟᱢ ᱢᱟᱦᱟᱛᱚᱣᱟᱜ ᱯᱷᱳᱴᱳ ᱠᱚ ᱮᱢ ᱟᱠᱟᱫᱼᱟ, ᱩᱱᱤ ᱚᱱᱟ ᱞᱳᱜᱳ ᱠᱚ ᱮᱢ ᱟᱠᱟᱫᱼᱟ, ᱡᱟᱦᱟᱸ ᱠᱮᱸᱪᱤ ᱪᱷᱟᱯ ᱠᱚ ᱧᱟᱢ ᱟᱠᱟᱫᱼᱟ, ᱡᱚᱭᱨᱟᱢ ᱢᱟᱦᱟᱛᱚᱣᱟᱜ ᱯᱟᱨᱴᱤ ᱡᱟᱦᱟᱸ JLKM ᱠᱮᱸᱪᱤ ᱪᱷᱟᱯ ᱮ ᱧᱟᱢ ᱟᱠᱟᱫᱼᱟ, ᱚᱱᱟ ᱠᱚᱠᱚ ᱮᱢ ᱟᱠᱟᱫᱼᱟ᱾ ᱛᱚ ᱟᱹᱰᱤᱧ ᱦᱟᱦᱟᱲᱟᱭᱮᱱᱟ ᱡᱮ ᱵᱷᱟᱨᱚᱛ ᱡᱚᱱᱚᱛᱟ ᱯᱟᱨᱴᱤ ᱨᱮ ᱱᱮᱜᱼᱮ ᱜᱮ ᱛᱷᱚᱲᱟ ᱫᱤᱱ ᱞᱟᱦᱟ ᱜᱮ ᱥᱟᱢᱤᱞ ᱟᱠᱟᱱᱟ, ᱟᱨ ᱱᱤᱛ ᱦᱟᱸᱜ JLKM ᱨᱮ, ᱡᱷᱟᱲᱠᱷᱚᱸᱰ ᱞᱳᱠᱛᱟᱱᱛᱨᱤᱠ ᱠᱨᱟᱱᱛᱤᱠᱟᱨᱤ ᱢᱳᱨᱪᱟ ᱨᱮ ᱵᱚᱞᱚᱱᱟ, ᱡᱟᱦᱟᱸ ᱡᱚᱭᱨᱟᱢ ᱢᱟᱦᱟᱛᱚᱣᱟᱜ ᱯᱟᱨᱴᱤ ᱨᱮ ᱵᱚᱞᱚᱱᱟ᱾ ᱛᱚ ᱚᱱᱟ ᱠᱷᱟᱹᱛᱤᱨ ᱛᱮ ᱤᱧ ᱟᱯᱱᱟᱨ ᱵᱟᱹᱧ ᱥᱟᱢᱵᱲᱟᱣ ᱫᱟᱲᱮᱭᱟᱫᱟ, ᱟᱨ ᱵᱟᱹᱧ ᱥᱟᱢᱵᱲᱟᱣ ᱫᱟᱲᱮᱭᱟᱜ ᱛᱮ ᱚᱱᱟ ᱵᱷᱤᱰᱤᱭᱳ ᱨᱮᱧ ᱵᱚᱞᱚᱭᱮᱱᱟ᱾ ᱟᱨ ᱚᱱᱟ ᱵᱷᱤᱰᱤᱭᱳ ᱫᱚ ᱛᱟᱦᱮᱸ ᱠᱟᱱᱟ TV 45 Bihar Jharkhand, ᱱᱚᱣᱟ ᱢᱤᱫᱴᱮᱱ ᱪᱮᱱᱮᱞ ᱢᱮᱱᱟᱜᱼᱟ, ᱡᱷᱟᱲᱠᱷᱚᱸᱰ ᱨᱮᱱᱟᱜ ᱢᱤᱫᱴᱮᱱ ᱪᱮᱱᱮᱞ ᱠᱟᱱᱟ, ᱡᱟᱦᱟᱸ ᱴᱤᱵᱷᱤ ᱪᱮᱱᱮᱞ ᱫᱚ ᱵᱟᱝ ᱠᱟᱱᱟ ᱯᱟᱞᱮ, ᱱᱚᱣᱟ ᱡᱟᱦᱟᱸ ᱤᱭᱩᱴᱤᱭᱩᱵᱽ ᱨᱮᱜᱮ ᱠᱚ ᱟᱯᱞᱳᱰ ᱛᱟᱦᱮᱱᱟ, ᱟᱨ ᱦᱩᱭ ᱫᱟᱲᱮᱭᱟᱜᱼᱟ ᱚᱱᱟ ᱨᱮᱱᱟᱜ ᱯᱷᱮᱥᱵᱩᱠ ᱨᱮᱦᱚᱸ ᱢᱮᱱᱟᱜᱼᱟ, ᱯᱮᱡᱽ ᱢᱮᱱᱟᱜᱼᱟ᱾ ᱛᱚ ᱚᱱᱟᱨᱤᱧ ᱵᱚᱞᱚᱭᱮᱱᱟ, ᱛᱚ ᱚᱱᱟᱨᱮ ᱧᱮᱞᱤᱧ ᱫᱷᱩᱨᱟᱹᱣᱮᱱᱟ᱾ ᱛᱚ ᱧᱮᱞᱤᱧ ᱫᱷᱩᱨᱟᱹᱣᱮᱱ ᱠᱷᱟᱡ ᱫᱚ ᱚᱱᱟᱨᱮ ᱱᱚᱣᱟ ᱠᱚ ᱞᱟᱹᱭ ᱠᱮᱜᱼᱟ ᱡᱮ ᱱᱚᱝᱠᱟ ᱠᱷᱚᱵᱚᱨ ᱧᱟᱢ ᱟᱠᱟᱱᱟ᱾ ᱚᱠᱚᱭ ᱴᱷᱮᱡ ᱠᱷᱚᱡ ᱠᱚ ᱧᱟᱢ ᱟᱠᱟᱫᱼᱟ, ᱦᱤᱱᱫᱤ ᱛᱮᱫᱚ ᱠᱚ ᱢᱮᱱᱟ ᱥᱩᱛᱨᱚ ᱠᱮ ᱦᱟᱣᱟᱞᱮ ᱥᱮ ᱠᱷᱚᱵᱚᱨ ᱢᱤᱞᱤ ᱦᱮ, ᱢᱟᱱᱮ ᱚᱱᱠᱟ ᱜᱮ, ᱢᱟᱱᱮ ᱩᱠᱩ ᱩᱠᱩ ᱛᱮ ᱠᱷᱚᱵᱚᱨ ᱚᱱᱟ ᱧᱟᱢ ᱟᱠᱟᱱᱟ ᱡᱮ ᱦᱩᱭ ᱫᱟᱲᱮᱭᱟᱜᱼᱟ ᱩᱱᱤ JLKM ᱨᱮ ᱵᱚᱞᱚᱱᱟ᱾ ᱛᱚᱵᱮ ᱡᱟᱦᱟᱸᱭ ᱮᱝᱠᱟᱨ ᱚᱸᱰᱮᱭ ᱨᱚᱲᱮᱫ ᱛᱟᱦᱮᱱᱟ, ᱪᱮᱱᱮᱞ ᱨᱮ ᱡᱟᱦᱟᱸᱭ ᱨᱚᱲᱮᱫ ᱛᱟᱦᱮᱱᱟ, ᱩᱱᱤ ᱥᱟᱞᱟᱜ ᱜᱟᱞᱢᱟᱨᱟᱣ ᱠᱮᱜᱼᱟ, ᱢᱮᱱᱮᱫᱼᱟ ᱱᱤᱛᱚᱜ ᱩᱱᱤ ᱯᱷᱳᱱ ᱞᱟᱭᱤᱱ ᱨᱮ ᱢᱮᱱᱟᱭᱟ ᱞᱚᱵᱤᱱ ᱦᱮᱢᱵᱨᱚᱢ, ᱩᱱᱤ ᱥᱟᱞᱟᱜ ᱜᱮ ᱫᱮᱞᱟ ᱵᱚᱱ ᱜᱟᱞᱢᱟᱨᱟᱣ ᱞᱟᱹᱜᱤᱫ᱾ ᱛᱚ ᱡᱚᱠᱷᱚᱱ ᱞᱚᱵᱤᱱ ᱦᱮᱢᱵᱨᱚᱢ ᱥᱟᱞᱟᱜ ᱮ ᱜᱟᱞᱢᱟᱨᱟᱣ ᱠᱮᱜᱼᱟ, ᱛᱚ ᱞᱚᱵᱤᱱ ᱦᱮᱢᱵᱨᱚᱢ ᱫᱚ ᱱᱚᱣᱟᱭ ᱢᱮᱱ ᱠᱮᱜᱼᱟ ᱡᱮ ᱚᱠᱚᱭ ᱢᱮᱱᱮᱫᱼᱟ ᱡᱮ ᱤᱧ ᱡᱟᱦᱟᱸ JLKM ᱨᱮᱧ ᱵᱚᱞᱚᱱ ᱠᱟᱱᱟ, ᱡᱷᱟᱲᱠᱷᱚᱸᱰ ᱞᱳᱠᱛᱟᱱᱛᱨᱤᱠ ᱠᱨᱟᱱᱛᱤᱠᱟᱨᱤ ᱢᱳᱨᱪᱟ ᱨᱮᱧ ᱵᱚᱞᱚᱱ ᱠᱟᱱᱟ, ᱤᱧ ᱫᱚ ᱡᱷᱟᱲᱠᱷᱚᱸᱰ ᱞᱳᱠᱛᱟᱱᱛᱨᱤᱠ ᱠᱨᱟᱱᱛᱤᱠᱟᱨᱤ ᱢᱳᱨᱪᱟ ᱨᱮᱫᱚ ᱵᱟᱹᱧ ᱵᱚᱞᱚᱱ ᱠᱟᱱᱟ, ᱡᱚᱭᱨᱟᱢ ᱢᱟᱦᱟᱛᱚ ᱥᱟᱶ ᱫᱚ ᱵᱟᱹᱧ ᱪᱟᱞᱟᱜ ᱠᱟᱱᱟ᱾ ᱤᱧ ᱫᱚ ᱡᱚᱠᱷᱚᱱ ᱱᱤᱛᱚᱜ ᱤᱧ ᱵᱚᱞᱚᱭᱮᱱᱟ, ᱵᱷᱟᱨᱚᱛ ᱡᱚᱱᱚᱛᱟ ᱯᱟᱨᱴᱤ ᱨᱤᱧ ᱵᱚᱞᱚᱭᱮᱱᱟ, ᱛᱚ ᱤᱧ ᱫᱚ ᱵᱷᱟᱨᱚᱛ ᱡᱚᱱᱚᱛᱟ ᱯᱟᱨᱴᱤ ᱨᱮᱜᱤᱧ ᱛᱟᱦᱮᱱᱟ, ᱢᱟᱱᱮ ᱱᱚᱣᱟ ᱨᱮᱜᱤᱧ ᱠᱟᱹᱢᱤᱭᱟ, ᱵᱷᱟᱨᱚᱛ ᱡᱚᱱᱚᱛᱟ ᱯᱟᱨᱴᱤ ᱨᱮᱜᱤᱧ ᱠᱟᱹᱢᱤᱭᱟ, ᱤᱧ ᱫᱚ ᱦᱟᱱᱟ JLKM ᱨᱮᱫᱚ ᱵᱟᱹᱧ ᱵᱚᱞᱚᱱᱟ᱾ ᱛᱚ ᱱᱚᱣᱟ ᱫᱚ ᱢᱤᱫᱴᱮᱱ ᱟᱯᱷᱣᱟᱦ ᱠᱟᱱᱟ ᱥᱮ ᱮᱲᱮ ᱮᱲᱮ ᱠᱚ ᱨᱚᱲ ᱵᱟᱲᱟᱭᱮᱫᱼᱟ, ᱤᱧ ᱵᱟᱠᱷᱨᱟ ᱛᱮ ᱵᱟᱹᱲᱤᱡ ᱠᱷᱚᱵᱚᱨ ᱠᱚ ᱯᱟᱥᱱᱟᱣᱮᱫᱼᱟ, ᱱᱚᱝᱠᱟ ᱞᱚᱵᱤᱱ ᱦᱮᱢᱵᱨᱚᱢᱮ ᱢᱮᱱ ᱠᱮᱜᱼᱟ᱾ ᱢᱮᱱᱠᱷᱟᱱ ᱜᱟᱛᱮ ᱠᱚ, ᱚᱱᱟᱨᱮ TV 45 ᱡᱷᱟᱲᱠᱷᱚᱸᱰ ᱵᱤᱦᱟᱨ ᱨᱮ ᱡᱟᱦᱟᱸ ᱪᱮᱱᱮᱞ ᱨᱮ, ᱚᱱᱟᱨᱮ ᱟᱹᱰᱤᱜᱟᱱ ᱠᱟᱛᱷᱟ ᱥᱟᱹᱨᱤᱭᱟᱜ ᱠᱚ ᱞᱟᱹᱭ ᱛᱟᱦᱮᱱᱟ᱾ ᱟᱨ ᱩᱱᱠᱩ ᱡᱟᱦᱟᱸ ᱩᱠᱩ ᱩᱠᱩᱛᱮ ᱡᱟᱦᱟᱸ ᱠᱷᱚᱵᱚᱨ ᱠᱚ ᱧᱟᱢ ᱛᱟᱦᱮᱱᱟ, ᱚᱱᱟ ᱥᱟᱹᱨᱤ ᱥᱟᱹᱨᱤ ᱞᱮᱠᱟᱱᱟᱜ ᱜᱮ ᱚᱱᱟ ᱠᱚ ᱧᱟᱢ ᱛᱟᱦᱮᱱᱟ ᱟᱨ ᱚᱱᱟ ᱥᱟᱹᱨᱤᱜ ᱛᱟᱦᱮᱱ ᱜᱮᱭᱟ᱾ ᱪᱮᱫᱟᱜ ᱥᱮ ᱪᱟᱹᱢᱯᱟᱹᱭ ᱥᱚᱨᱮᱱ ᱡᱚᱠᱷᱚᱱ ᱚᱱᱟ ᱪᱟᱨᱪᱟ ᱵᱟᱝ ᱦᱩᱭᱩᱜ ᱠᱟᱱ ᱛᱟᱦᱮᱱᱟ ᱡᱮ ᱩᱱᱤ ᱵᱤᱡᱮᱯᱤ ᱨᱮ ᱵᱚᱞᱚᱱᱟ, ᱚᱱᱟ ᱠᱷᱚᱱ ᱞᱟᱦᱟ ᱠᱷᱚᱱ ᱜᱮ ᱱᱚᱝᱠᱟ ᱩᱱᱠᱩ ᱠᱚ ᱠᱷᱚᱵᱚᱨ ᱠᱚ ᱯᱟᱥᱱᱟᱣ ᱟᱠᱟᱫ ᱛᱟᱦᱮᱱᱟ ᱡᱮ ᱩᱱᱤ ᱵᱤᱡᱮᱯᱤ ᱨᱮ ᱵᱚᱞᱚᱱᱟ᱾ ᱛᱚ ᱚᱱᱠᱟ ᱜᱮ ᱞᱚᱵᱤᱱ ᱦᱮᱢᱵᱨᱚᱢᱟᱜ ᱦᱚᱸ ᱟᱨᱦᱚᱸ ᱟᱹᱰᱤᱜᱟᱱ ᱚᱱᱠᱟ ᱠᱷᱚᱵᱚᱨ ᱚᱱᱟᱨᱤᱧ ᱟᱸᱡᱚᱢ ᱟᱠᱟᱫᱟ᱾ ᱚᱱᱟ ᱤᱭᱟᱹᱛᱮ ᱦᱩᱭ ᱫᱟᱲᱮᱭᱟᱜᱼᱟ ᱡᱮ ᱱᱩᱭ ᱞᱚᱵᱤᱱ ᱦᱮᱢᱵᱨᱚᱢ ᱡᱮᱮᱞᱠᱮᱮᱢ ᱨᱮᱦᱚᱸᱭ ᱵᱚᱞᱚ ᱫᱟᱲᱮᱭᱟᱜᱼᱟ, ᱡᱚᱭᱨᱟᱢ ᱢᱟᱦᱟᱛᱚ ᱥᱟᱶ ᱦᱚᱸᱭ ᱛᱟᱲᱟᱢ ᱫᱟᱲᱮᱭᱟᱜᱼᱟ᱾ ᱢᱮᱱᱠᱷᱟᱱ ᱩᱱᱟᱹᱜ ᱥᱚᱢᱵᱷᱟᱵᱚᱱᱟ ᱫᱚ ᱱᱤᱛ ᱫᱚ ᱵᱟᱹᱱᱩᱜᱼᱟ, ᱩᱱᱟᱹᱜ ᱟᱥᱟ ᱫᱚ ᱵᱟᱹᱱᱩᱜᱼᱟ᱾ ᱪᱮᱫᱟᱜ ᱥᱮ ᱱᱤᱛᱚᱜ ᱴᱟᱴᱠᱟ ᱴᱟᱴᱠᱟ ᱜᱮ ᱦᱟᱸᱜ ᱵᱤᱡᱮᱯᱤ ᱨᱮ ᱵᱚᱞᱚ ᱟᱠᱟᱱᱟ, ᱛᱚ ᱵᱤᱡᱮᱯᱤ ᱞᱟᱹᱜᱤᱫ ᱮ ᱠᱟᱹᱢᱤᱭᱮᱫᱼᱟ᱾ ᱟᱨ ᱩᱱᱤ ᱡᱩᱫᱤ ᱟᱨᱦᱚᱸ ᱴᱟᱴᱠᱟ ᱡᱩᱫᱤ ᱡᱚᱭᱨᱟᱢ ᱢᱟᱦᱟᱛᱚ ᱥᱟᱶᱛᱮ ᱪᱟᱞᱟᱜᱼᱟ, ᱛᱚᱵᱮ ᱩᱱᱤ ᱱᱚᱝᱠᱟᱱᱤᱡ ᱮ ᱞᱮᱠᱷᱟᱜᱼᱟ ᱡᱮ ᱱᱩᱭ ᱫᱚ ᱦᱟᱱᱛᱮ ᱱᱟᱛᱮ ᱫᱟᱹᱲ ᱵᱟᱲᱟᱭ ᱛᱟᱦᱮᱱᱟ᱾ ᱢᱮᱱᱠᱷᱟᱱ ᱮᱱᱛᱮ ᱨᱮᱦᱚᱸ ᱦᱚᱲ ᱪᱮᱫᱟᱜ ᱩᱱᱟᱹᱜ ᱡᱟᱹᱥᱛᱤ ᱠᱚ ᱥᱚᱠ ᱮᱜᱼᱟ ᱠᱚ, ᱩᱱᱟᱹᱜ ᱡᱟᱹᱥᱛᱤ ᱪᱮᱫᱟᱜ ᱩᱱᱤᱭᱟᱜ ᱠᱚ ᱦᱩᱫᱤᱥᱮᱜᱼᱟ ᱚᱱᱠᱟ? ᱪᱮᱫᱟᱜ ᱥᱮ ᱩᱱᱤ ᱡᱚᱭᱨᱟᱢ ᱢᱟᱦᱟᱛᱚ ᱞᱮᱠᱟᱜᱮ ᱚᱱᱠᱟᱱᱟᱜ ᱠᱟᱛᱷᱟ ᱜᱮ ᱩᱱᱤ ᱨᱚᱲ ᱛᱟᱦᱮᱱᱟ᱾ ᱟᱨ ᱡᱚᱭᱨᱟᱢ ᱢᱟᱦᱟᱛᱚ ᱟᱨ ᱩᱱᱤᱭᱟᱜ ᱡᱟᱦᱟᱸ ᱵᱤᱪᱟᱨ ᱫᱷᱟᱨᱟ ᱠᱟᱱᱟ, ᱩᱱᱠᱤᱱᱟᱜ ᱡᱟᱦᱟᱸ ᱦᱩᱫᱤᱥ ᱠᱟᱱᱟ, ᱚᱱᱟ ᱢᱤᱞᱟᱹᱜ ᱠᱟᱱ ᱛᱟᱦᱮᱱᱟ, ᱥᱮ ᱱᱤᱛᱚᱜ ᱦᱚᱸ ᱢᱤᱞᱟᱹᱜ ᱛᱟᱦᱮᱱ ᱜᱮᱭᱟ᱾ ᱛᱚ ᱜᱟᱛᱮ ᱠᱚ, ᱱᱚᱣᱟ ᱜᱮ ᱠᱷᱚᱵᱚᱨ ᱫᱚ ᱛᱟᱦᱮᱸ ᱠᱟᱱᱟ᱾ ᱚᱱᱠᱟ ᱡᱮ ᱱᱚᱝᱠᱟ ᱠᱷᱚᱵᱚᱨ ᱟᱸᱡᱚᱢᱚᱜ ᱠᱟᱱᱟ ᱩᱠᱩ ᱩᱠᱩᱛᱮ ᱡᱮ ᱩᱱᱤ ᱫᱚ ᱡᱚᱭᱨᱟᱢ ᱢᱟᱦᱟᱛᱚ ᱯᱟᱨᱴᱤ ᱛᱮᱭ ᱵᱚᱞᱚᱱᱟ, ᱢᱮᱱᱠᱷᱟᱱ ᱩᱱᱤ ᱡᱚᱠᱷᱚᱱ ᱠᱚ ᱯᱷᱳᱱ ᱟᱫᱮᱭᱟ, ᱛᱚ ᱩᱱᱤ ᱫᱚᱭ ᱢᱮᱱ ᱠᱮᱜᱼᱟ, "ᱮᱠᱫᱚᱢ ᱯᱩᱨᱟᱹᱯᱩᱨᱤ ᱤᱧ ᱫᱚ ᱵᱟᱹᱧ ᱵᱚᱞᱚᱱᱟ ᱚᱱᱟ ᱨᱮᱫᱚ, ᱤᱧ ᱫᱚ ᱵᱷᱟᱨᱚᱛ ᱡᱚᱱᱚᱛᱟ ᱯᱟᱨᱴᱤ ᱨᱤᱧ ᱵᱚᱞᱚ ᱟᱠᱟᱱᱟ, ᱵᱤᱡᱮᱯᱤ ᱨᱮ, ᱱᱚᱣᱟ ᱨᱮᱜᱮᱧ ᱠᱟᱹᱢᱤᱭᱟ᱾" ᱛᱚᱵᱮ ᱴᱷᱤᱠ ᱜᱮᱭᱟ ᱜᱟᱛᱮ ᱠᱚ, ᱱᱚᱣᱟ ᱠᱷᱚᱵᱚᱨ ᱪᱮᱫ ᱞᱮᱠᱟ ᱯᱮ ᱵᱩᱡᱷᱟᱹᱣ ᱠᱮᱜᱼᱟ, ᱥᱮ ᱟᱨᱦᱚᱸ ᱪᱮᱫ ᱠᱚ ᱟᱯᱮᱭᱟᱜ ᱢᱚᱱᱮ ᱨᱮ ᱢᱮᱱᱟᱜ ᱛᱟᱯᱮᱭᱟ ᱦᱩᱫᱤᱥ, ᱚᱱᱟ ᱠᱚ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚᱜᱮ ᱡᱚᱦᱟᱨ᱾